ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ, ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱛᱮᱦᱮᱧ ᱫᱚ ᱱᱩᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱵᱟᱝᱠᱷᱟᱱ ᱱᱩᱠᱩ ᱠᱚᱲᱟ ᱜᱤᱫᱽᱨᱟᱹ ᱠᱚ ᱞᱟᱹᱜᱤᱫ, ᱡᱟᱦᱟᱸᱭ ᱠᱚᱲᱟ ᱜᱤᱫᱽᱨᱟᱹ ᱟᱠᱚᱣᱟᱜ ᱥᱚᱢᱚᱭ ᱠᱤᱱᱛᱩ ᱵᱟᱡᱮ ᱥᱚᱢᱚᱭ ᱨᱮᱠᱚ ᱚᱯᱚᱪᱚᱭᱟ᱾ ᱢᱤᱱᱥ ᱫᱚ ᱦᱩᱭᱩᱜ ᱠᱟᱱᱟ, ᱱᱤᱛᱚᱜ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱟᱠᱚᱣᱟᱜ ᱢᱩᱞᱞᱚᱵᱟᱱ ᱥᱚᱢᱚᱭ ᱠᱤᱱᱛᱩ ᱯᱷᱤᱢᱮᱞ ᱵᱟᱝᱠᱷᱟᱱ ᱡᱟᱦᱟᱸ ᱟᱠᱚ ᱫᱩᱞᱟᱹᱲᱤᱭᱟᱹ ᱯᱟᱹᱪᱷᱞᱟᱹ ᱨᱮᱠᱚ ᱥᱚᱢᱚᱭ ᱠᱚ ᱢᱟᱱᱮ ᱵᱮᱭᱮᱜᱼᱟ᱾ ᱛᱚ ᱩᱱᱠᱩ ᱞᱟᱹᱜᱤᱫ ᱜᱮ ᱢᱳᱴᱤᱵᱷᱮᱥᱚᱱ ᱠᱟᱛᱷᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱫᱩᱞᱟᱹᱲ ᱫᱩᱯᱞᱟᱹᱲ ᱫᱚ ᱦᱩᱭ ᱫᱟᱲᱮᱭᱟᱜ ᱜᱮᱭᱟ ᱡᱟᱦᱟᱸᱭ ᱥᱟᱞᱟᱜ, ᱢᱮᱱᱠᱷᱟᱱ ᱡᱟᱦᱟᱸᱭ ᱟᱢᱮ ᱠᱩᱥᱤᱭᱟᱢᱟ ᱥᱮ ᱡᱟᱦᱟᱸᱭ ᱫᱩᱞᱟᱹᱲᱟᱢᱟ, ᱩᱱᱤ ᱴᱷᱮᱡ ᱜᱮ ᱥᱚᱢᱚᱭ ᱢᱟᱱᱮ ᱤᱱᱵᱷᱮᱥᱴ ᱢᱮ᱾ ᱤᱧᱟᱹᱜ ᱢᱮᱱ ᱨᱮᱭᱟᱜ ᱠᱟᱛᱷᱟ ᱫᱚ ᱱᱚᱣᱟ ᱦᱩᱭᱩᱜ ᱠᱟᱱᱟ, ᱟᱹᱰᱤᱜᱟᱱ ᱠᱚᱲᱟ ᱜᱤᱫᱽᱨᱟᱹ ᱧᱮᱞ ᱢᱮ, ᱚᱣᱟᱱ ᱥᱟᱭᱤᱰ ᱞᱟᱵᱷ ᱠᱷᱟᱹᱛᱤᱨ ᱚᱠᱚᱭ ᱫᱤᱛᱤᱭᱚ ᱦᱚᱲ ᱢᱟᱱᱮ ᱯᱷᱤᱢᱮᱞ ᱠᱮᱱᱰᱤᱰᱮᱴ ᱢᱟᱹᱭ ᱜᱤᱫᱽᱨᱟᱹ, ᱩᱱᱤ ᱵᱟᱭ ᱠᱩᱥᱤᱭᱟᱭᱟ, ᱩᱱᱤ ᱯᱟᱹᱪᱷᱞᱟᱹ ᱨᱮ ᱟᱹᱰᱤ ᱟᱡᱟᱜ ᱢᱩᱞᱞᱚᱵᱟᱱ ᱥᱚᱢᱚᱭ ᱮᱢᱟ᱾ ᱤᱧ ᱫᱚ ᱥᱟᱡᱮᱥᱚᱱ ᱱᱚᱣᱟ ᱜᱤᱧ ᱮᱢᱟ ᱯᱮ ᱠᱟᱱᱟ, ᱫᱩᱞᱟᱹᱲ ᱫᱩᱯᱞᱟᱹᱲ ᱫᱚ ᱦᱩᱭᱩᱜ ᱜᱮᱭᱟ, ᱢᱟᱹᱱᱢᱤ ᱡᱤᱵᱚᱱ ᱨᱮ ᱫᱩᱞᱟᱹᱲ ᱦᱩᱭᱩᱜ ᱜᱮᱭᱟ, ᱢᱮᱱᱠᱷᱟᱱ ᱚᱠᱚᱭ ᱟᱢᱮ ᱫᱩᱞᱟᱹᱲᱟᱢᱟ ᱩᱱᱤ ᱴᱷᱮᱡ ᱜᱮ ᱟᱢ ᱫᱚ ᱪᱟᱞᱟᱣ ᱨᱮᱭᱟᱜ ᱪᱮᱥᱴᱟᱭ ᱢᱮ᱾ ᱡᱩᱫᱤ ᱟᱢ ᱢᱟᱱᱮ ᱡᱟᱦᱟᱸᱭ ᱵᱟᱭ ᱫᱩᱞᱟᱹᱲᱟᱢᱟ ᱩᱱᱤ ᱯᱟᱹᱪᱷᱞᱟᱹ ᱨᱮ ᱡᱩᱫᱤ ᱟᱢᱮᱢ ᱪᱟᱞᱟᱜᱼᱟ, ᱥᱚᱢᱚᱭ ᱟᱢᱟᱜ ᱪᱟᱞᱟᱜᱼᱟ, ᱠᱤᱱᱛᱩ ᱢᱤᱫ ᱫᱤᱱ ᱦᱤᱞᱳᱜ ᱢᱟᱱᱮ ᱟᱢᱟᱜ ᱡᱤᱵᱚᱱ ᱜᱮ ᱵᱚᱨᱵᱟᱫᱚᱜᱼᱟ, ᱠᱤᱱᱛᱩ ᱩᱱᱤ ᱫᱚ ᱟᱢ ᱫᱚ ᱛᱤᱥᱚᱜ ᱦᱚᱸ ᱵᱟᱭ ᱜᱨᱚᱦᱚᱱ ᱢᱮᱭᱟ᱾ ᱱᱚᱣᱟ ᱥᱟᱭᱠᱳᱞᱚᱡᱤᱠᱮᱞ ᱯᱷᱮᱠᱴ ᱵᱩᱡᱷᱟᱹᱣ ᱛᱟᱵᱚᱱ ᱯᱮ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱩᱱᱠᱩ ᱯᱟᱹᱴᱷᱩᱣᱟᱹ ᱜᱤᱫᱽᱨᱟᱹ ᱠᱚᱴᱷᱮᱡ, ᱡᱟᱦᱟᱸᱭ ᱯᱟᱹᱴᱷᱩᱣᱟᱹ ᱜᱤᱫᱽᱨᱟᱹ ᱟᱠᱚᱣᱟᱜ ᱢᱩᱞᱞᱚᱵᱟᱱ ᱥᱚᱢᱚᱭ, ᱡᱟᱦᱟᱸ ᱥᱚᱢᱚᱭ ᱠᱮᱨᱤᱭᱟᱨ ᱵᱮᱱᱟᱣ ᱥᱚᱢᱚᱭ, ᱩᱱ ᱥᱚᱢᱚᱭ ᱩᱱᱠᱩ ᱵᱟᱡᱮ ᱪᱚᱨᱪᱟ ᱨᱮ ᱥᱚᱢᱚᱭ ᱠᱚ ᱮᱢᱟ, ᱟᱨ ᱡᱚᱠᱷᱚᱱ ᱢᱟᱱᱮ ᱚᱱᱟ ᱥᱚᱢᱚᱭ ᱯᱟᱨᱚᱢᱚᱜᱼᱟ, ᱩᱱ ᱥᱚᱢᱚᱭ ᱫᱚ ᱪᱮᱫ ᱦᱚᱸ ᱟᱠᱚ ᱛᱷᱚᱞ ᱠᱩᱞ ᱜᱮ ᱵᱟᱠᱚ ᱧᱟᱢᱟ᱾ ᱚᱱᱟ ᱠᱷᱟᱹᱛᱤᱨ ᱥᱟᱱᱟᱢ ᱯᱟᱹᱴᱷᱩᱣᱟᱹ ᱜᱤᱫᱽᱨᱟᱹ ᱠᱮᱨᱤᱭᱟᱨ ᱥᱟᱶ ᱥᱟᱶᱛᱮ ᱫᱩᱞᱟᱹᱲ ᱦᱚᱸ ᱪᱟᱞᱟᱣ ᱜᱟᱱᱚᱜᱼᱟ, ᱢᱮᱱᱠᱷᱟᱱ ᱵᱮᱞᱮᱱᱥ ᱡᱩᱫᱤ ᱠᱚ ᱠᱚᱨᱟᱣ ᱫᱟᱲᱮᱭᱟᱜᱼᱟ᱾ ᱠᱤᱱᱛᱩ ᱮᱰᱚᱞᱥᱮᱱᱥ ᱯᱤᱨᱤᱭᱚᱰ ᱨᱮᱢᱟ ᱵᱮᱞᱮᱱᱥ ᱢᱟ ᱵᱟᱠᱚ ᱫᱟᱲᱮᱭᱟᱜᱼᱟ, ᱚᱱᱟ ᱠᱷᱟᱹᱛᱤᱨ ᱟᱠᱚᱣᱟᱜ ᱡᱤᱵᱚᱱ ᱜᱮ ᱵᱚᱨᱵᱟᱫ ᱦᱩᱭᱩᱜ ᱠᱟᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱠᱚ ᱡᱩᱫᱤ ᱡᱟᱦᱟᱸᱭ ᱥᱮᱛᱟᱜ ᱨᱮ ᱟᱸᱡᱚᱢ ᱥᱟᱱᱟ ᱠᱟᱱᱟ, ᱛᱟᱦᱚᱞᱮ ᱱᱚᱣᱟ ᱤᱭᱩᱴᱩᱵᱽ ᱪᱮᱱᱮᱞ, ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾